ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱟᱦᱟᱜ ᱱᱚᱜᱼᱚᱭ ᱛᱤᱠᱤᱱ ᱟᱹᱪᱩᱨ ᱟᱛᱮᱱ ᱵᱞᱚᱜ ᱥᱴᱟᱨᱴ ᱦᱩᱭᱩᱜ ᱠᱟᱱᱟ᱾ ᱥᱮᱛᱟᱜ ᱨᱮ ᱟᱹᱰᱤ ᱜᱟᱱ ᱠᱟᱹᱢᱤ ᱠᱚ ᱛᱟᱦᱮᱸ ᱠᱟᱱᱟ᱾ ᱟᱨ ᱦᱚᱞᱟ ᱢᱟᱦᱫᱮᱨ ᱢᱟ ᱫᱟᱬᱟ ᱨᱮᱜᱮ ᱛᱟᱦᱮᱸ ᱠᱟᱱᱟ ᱵᱚ, ᱦᱟᱸᱰᱮ ᱱᱟᱰᱮ, ᱦᱟᱸᱰᱮ ᱱᱟᱰᱮ᱾ ᱛᱚ ᱡᱟᱦᱟᱸ ᱞᱩᱜᱽᱲᱤ ᱠᱚ ᱚᱡᱽᱨᱟ ᱞᱮᱱᱟ, ᱚᱱᱟ ᱠᱚ ᱛᱮᱦᱮᱧ ᱫᱚ ᱥᱟᱯᱷᱟ ᱦᱩᱭᱱᱟ᱾ ᱟᱨ ᱫᱟᱠᱟ ᱠᱚ ᱡᱚᱢ ᱵᱟᱲᱟ ᱠᱟᱛᱮᱱ ᱵᱟᱹᱵᱩ ᱫᱚ ᱡᱟᱹᱯᱤᱫ ᱠᱮᱜᱼᱟᱭ᱾ ᱟᱨ ᱱᱚᱛᱮ ᱨᱮ ᱢᱤᱫ ᱦᱚᱲ ᱡᱟᱹᱯᱤᱫ ᱟᱠᱟᱫᱼᱟᱭ, ᱵᱟᱹᱧ ᱫᱮᱠᱷᱟᱭᱟ, ᱨᱟᱹᱜᱤᱜᱼᱟᱭ᱾ ᱟᱨ ᱯᱩᱨᱟᱹ ᱥᱤᱛᱩᱝ ᱠᱟᱱᱟ ᱟᱞᱮ ᱥᱮᱫ ᱫᱚ, ᱯᱩᱨᱟᱹ ᱡᱟᱨᱟᱞ ᱡᱟᱨᱟᱞ᱾ ᱟᱨ ᱢᱮᱱᱟᱜ ᱜᱮᱭᱟ, ᱥᱤᱛᱩᱝ ᱫᱤᱱ ᱢᱟ ᱥᱴᱟᱨᱴ ᱟᱠᱟᱱᱟ ᱱᱟᱦᱟᱜ, ᱟᱨᱦᱚᱸ ᱢᱮᱱᱟᱜ ᱜᱮᱭᱟ ᱡᱩᱱ ᱡᱩᱞᱟᱭ ᱫᱷᱟᱹᱨᱤᱡ᱾ ᱛᱚ ᱪᱮᱫ ᱮᱱᱛᱮᱫ ᱱᱤᱭᱟᱹ ᱫᱷᱟᱣ ᱫᱚ ᱱᱟᱦᱟᱜ ᱟᱹᱰᱤ ᱡᱳᱨ ᱜᱮ ᱥᱤᱛᱩᱝᱟᱭ᱾ ᱛᱚ ᱟᱞᱮ ᱥᱮᱱ ᱫᱚ ᱵᱩᱨᱩ ᱫᱤᱥᱚᱢ ᱠᱟᱱ ᱨᱮᱦᱚᱸ ᱯᱩᱨᱟᱹ ᱞᱚᱞᱚ ᱜᱮ ᱵᱩᱡᱷᱟᱹᱜ ᱠᱟᱱᱟ᱾ ᱟᱨ ᱴᱟᱺᱰᱤ ᱫᱤᱥᱚᱢ ᱪᱮᱫ ᱞᱮᱠᱟ ᱵᱩᱡᱷᱟᱹᱜ ᱠᱟᱱᱟ ᱱᱟᱦᱟᱜ, ᱱᱤᱦᱟᱹᱛᱤ ᱠᱚᱢᱮᱱᱴ ᱠᱟᱛᱮᱱ ᱞᱟᱹᱭ ᱯᱮ᱾ ᱟᱹᱰᱤ ᱰᱮᱧᱡᱟᱨ ᱜᱮ ᱵᱩᱡᱷᱟᱹᱜ ᱠᱟᱱᱟ᱾ ᱟᱨ ᱴᱷᱤᱠ ᱜᱮᱭᱟ, ᱪᱚᱞᱚ ᱛᱮᱦᱮᱧᱟᱜ ᱵᱞᱚᱜ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱵᱟᱹᱵᱩᱡ ᱵᱟᱵᱟ ᱫᱚ ᱱᱟᱦᱟᱜ ᱨᱟᱭᱨᱚᱝᱯᱩᱨ ᱮ ᱪᱟᱞᱟᱣ ᱟᱠᱟᱱᱟ᱾ ᱚᱱᱟ ᱵᱩᱨᱩ ᱠᱚᱪᱟ ᱢᱟᱹᱞᱤ ᱵᱟᱦᱟ ᱜᱟᱹᱰᱤ ᱛᱟᱵᱚ ᱵᱟᱭ ᱡᱩᱛ ᱟᱠᱟᱱ ᱜᱮᱭᱟ᱾ ᱡᱟᱦᱟᱸ ᱯᱟᱨᱴᱥ ᱠᱚ ᱟᱹᱜᱩ ᱞᱮᱱᱟ, ᱚᱱᱟ ᱤᱫᱤ ᱟᱛᱮᱱ ᱜᱮ ᱥᱮᱱ ᱟᱠᱟᱱᱟᱭ᱾ ᱟᱨ ᱚᱱᱠᱟ ᱢᱮᱱᱮᱫᱼᱟ ᱠᱚ ᱛᱮᱦᱮᱧ ᱫᱚ ᱠᱚᱢᱯᱞᱤᱴᱚᱜᱼᱟ ᱢᱮᱱᱛᱮ, ᱢᱟᱱᱮ ᱵᱮᱱᱟᱣ ᱦᱩᱭᱩᱜᱼᱟ ᱢᱮᱱᱛᱮ᱾ ᱛᱚ ᱪᱮᱫ ᱪᱤᱠᱟᱹᱜ ᱠᱟᱱᱟ ᱱᱟᱦᱟᱜ? ᱚᱱᱟᱛᱮ ᱱᱟᱦᱟᱜ ᱵᱟᱹᱵᱩᱡ ᱵᱟᱵᱟ ᱫᱚ ᱵᱟᱹᱪᱩᱜ ᱮᱭᱟ, ᱨᱟᱭᱨᱚᱝᱯᱩᱨ ᱮ ᱪᱟᱞᱟᱣ ᱟᱠᱟᱱᱟ ᱛᱟᱵᱚ᱾ ᱟᱨ ᱜᱟᱹᱰᱤ ᱟᱹᱣᱨᱤ ᱵᱮᱥᱚᱜ ᱵᱷᱳᱨ ᱫᱚ, ᱟᱹᱣᱨᱤ ᱡᱩᱛᱨᱟᱹᱣ ᱦᱩᱭᱩᱜ ᱵᱷᱳᱨ ᱫᱚ ᱫᱤᱱᱟᱹᱢ ᱫᱟᱹᱲ ᱟᱠᱟ ᱫᱟᱹᱲ ᱟᱠᱟ ᱜᱮ ᱛᱟᱦᱮᱱ ᱠᱟᱱ ᱛᱟᱹᱞᱤᱧᱟ᱾ ᱯᱩᱨᱟᱹ ᱡᱟᱨᱟᱞ ᱡᱟᱨᱟᱞ ᱥᱤᱛᱩᱝ, ᱯᱩᱨᱟᱹ ᱪᱟᱴ ᱪᱟᱴ᱾ ᱟᱨ ᱦᱟᱲᱟᱢ ᱵᱟ ᱫᱚ ᱱᱚᱰᱮ ᱜᱮ ᱜᱤᱛᱤᱡ ᱟᱠᱟᱱᱟᱭ᱾ ᱟᱡᱟᱜ ᱯᱷᱮᱵᱟᱨᱟᱭᱤᱴ ᱟᱰᱰᱟ ᱠᱟᱱᱟ ᱱᱚᱣᱟ ᱫᱚ᱾ ᱵᱟᱹᱵᱩ ᱫᱚ ᱚᱸᱰᱮᱧ ᱜᱤᱛᱤᱡ ᱦᱚᱴᱚ ᱟᱠᱟᱫᱮ, ᱡᱟᱹᱯᱤᱫ ᱟᱠᱟᱫᱼᱟᱭ᱾ ᱦᱟᱹᱱᱤ ᱛᱟᱨᱟ ᱥᱤᱧ ᱠᱟᱭᱟ ᱵᱚ ᱱᱩᱭ ᱫᱚ᱾ ᱟᱨ ᱱᱚᱜ ᱱᱩᱭ ᱥᱤᱢ ᱮᱸᱜᱟ ᱜᱮ ᱛᱟᱵᱚ ᱜᱮᱰᱮ ᱦᱚᱯᱚᱱ ᱟᱠᱟᱫ ᱠᱚᱣᱟᱭ᱾ ᱱᱩᱠᱩ ᱛᱟᱨᱟ ᱟᱴᱴᱤ᱾ ᱨᱟᱹᱜᱤᱜ ᱠᱟᱱᱟᱭ᱾ ᱪᱮ, ᱪᱮ, ᱪᱮ᱾ ᱟᱪᱪᱷᱟ, ᱵᱟᱹᱧ ᱰᱤᱥᱴᱟᱵ ᱢᱮ᱾ ᱟᱨ ᱯᱷᱟᱭᱱᱟᱞᱤ ᱱᱟᱦᱟᱜ ᱱᱚᱜᱼᱚᱭ ᱱᱚᱝᱠᱟᱛᱮ ᱴᱩᱠᱩᱡ ᱟᱠᱟ ᱦᱩᱭᱱᱟ᱾ ᱟᱨ ᱩᱱᱠᱩ ᱫᱩᱲᱩᱵ ᱟᱠᱟᱱᱟ ᱠᱚ ᱯᱟᱨᱣᱟ ᱠᱚ, ᱟᱨ ᱟᱹᱰᱤ ᱪᱮᱦᱨᱟ ᱠᱚ ᱨᱟᱜᱮᱜᱼᱟ, ᱠᱩᱠᱩᱲ ᱵᱩᱨᱠᱩ ᱠᱩ᱾ ᱦᱟᱹᱱᱤ ᱦᱟᱸᱰᱮ ᱦᱚᱸ ᱫᱩᱲᱩᱵ ᱟᱠᱟᱱᱟᱭ, ᱟᱨ ᱱᱚᱰᱮ ᱦᱚᱸ ᱫᱩᱲᱩᱵ ᱟᱠᱟᱱᱟᱭ, ᱚᱱᱟ ᱨᱮᱫᱚ ᱵᱟᱭ ᱧᱮᱞᱚᱜ ᱠᱟᱱᱟᱭ᱾ ᱟᱨ ᱢᱤᱫᱴᱟᱝ ᱨᱟᱹᱥᱠᱟᱹ ᱨᱮᱭᱟᱜ ᱠᱷᱚᱵᱚᱨ ᱛᱟᱵᱚ, ᱛᱚ ᱱᱟᱣᱟ ᱯᱮᱲᱟ ᱠᱚᱵᱚᱱ ᱟᱹᱜᱩ ᱟᱠᱟᱫ ᱠᱚᱣᱟ᱾ ᱛᱚ ᱩᱱᱠᱩ ᱱᱟᱣᱟ ᱯᱮᱲᱟ ᱫᱚ ᱱᱟᱦᱟᱜ ᱚᱠᱚᱭ? ᱜᱤᱫᱽᱨᱟᱹ᱾ ᱜᱤᱫᱽᱨᱟᱹ, ᱥᱚᱨᱤ, ᱢᱮᱨᱚᱢ ᱪᱮ ᱰᱟᱹᱝᱨᱤ ᱪᱮ ᱥᱤᱢ ᱪᱮ ᱥᱩᱠᱨᱤ, ᱩᱱᱠᱩ ᱱᱟᱣᱟ ᱯᱮᱲᱟ ᱜᱮ ᱱᱟᱦᱟᱜ, ᱦᱚᱲ ᱱᱟᱣᱟ ᱯᱮᱲᱟ ᱫᱚ ᱵᱟᱝ᱾ ᱛᱚ ᱪᱚᱞᱚ ᱪᱟᱞᱟᱣ ᱞᱮᱱ ᱜᱮᱵᱚ, ᱩᱱᱠᱩ ᱱᱟᱣᱟ ᱯᱮᱲᱟ ᱥᱟᱶ ᱧᱮᱯᱮᱞ ᱦᱤᱡᱩᱜ ᱟᱵᱚ᱾ ᱟᱨ ᱮᱠᱪᱩᱭᱮᱞᱤ ᱠᱟᱛᱷᱟ ᱱᱚᱝᱠᱟ ᱠᱟᱱᱟ, ᱡᱟᱦᱟᱸ ᱥᱤᱢ ᱱᱟᱦᱟᱜ ᱢᱟᱨᱟᱝ ᱡᱟᱹᱛᱤ ᱥᱤᱢ ᱵᱚ ᱠᱤᱨᱤᱧ ᱞᱮᱫᱮᱭᱟ, ᱩᱱᱤ ᱱᱟᱦᱟᱜ ᱮ ᱜᱤᱫᱽᱨᱟᱹ ᱟᱭᱳ ᱟᱠᱟᱱᱟ ᱛᱟᱵᱚ, ᱦᱚᱯᱚᱱ ᱠᱮᱫ ᱠᱚᱣᱟᱭ᱾ ᱛᱮᱦᱮᱧ ᱜᱮ ᱦᱚᱯᱚᱱ ᱟᱠᱟᱫ ᱠᱚᱣᱟᱭ, ᱟᱴᱴᱤ ᱦᱚᱯᱚᱱ ᱟᱠᱟᱫ ᱠᱚᱣᱟ᱾ ᱛᱚ ᱩᱱᱠᱩ ᱜᱮ ᱟᱹᱰᱤ ᱡᱚᱛᱚᱱ ᱛᱮ ᱫᱚᱦᱚ ᱠᱚᱣᱟ ᱵᱚ, ᱵᱟᱝᱠᱷᱟᱱ ᱜᱩᱡᱩᱜ ᱠᱟᱱᱟ ᱠᱚ ᱛᱟᱵᱚ, ᱰᱨᱮᱱ ᱠᱚᱨᱮ ᱧᱩᱨᱩᱜ ᱠᱟᱱᱟ ᱠᱚ᱾ ᱟᱨ ᱱᱤᱛᱚᱜ ᱥᱤᱛᱩᱝ ᱫᱤᱱ ᱢᱟ ᱫᱟᱜ ᱧᱩ ᱥᱟᱱᱟ ᱠᱚᱣᱟ, ᱰᱮᱠᱪᱤ ᱠᱚᱨᱮ ᱫᱮᱡᱚᱜ ᱠᱚ ᱪᱮᱫ ᱠᱚᱨᱮ ᱚᱱᱠᱟ ᱰᱩᱵᱩᱡ ᱜᱚᱡ ᱮᱱᱟ ᱠᱚ ᱟᱹᱰᱤᱜᱟᱱ᱾ ᱛᱚ ᱱᱩᱠᱩ ᱫᱚ ᱠᱟᱹᱡ ᱡᱚᱛᱚᱱ ᱫᱷᱟᱨᱟ ᱧᱚᱜ ᱠᱚᱣᱟ ᱵᱚ, ᱵᱟᱝᱠᱷᱟᱱ ᱫᱚ ᱱᱩᱠᱩ ᱦᱚᱸ ᱵᱟᱠᱚ ᱵᱟᱧᱪᱟᱜᱼᱟ᱾ ᱱᱚᱜᱼᱚᱭ ᱛᱟᱵᱚ ᱯᱮᱭᱟ ᱫᱚ ᱵᱟᱭ ᱚᱰᱚᱠ ᱞᱮᱜᱼᱟᱭ, ᱩᱛᱟᱹᱨᱟ ᱚᱰᱚᱠ ᱟᱠᱟᱫ ᱠᱚᱣᱟᱭ᱾ ᱟᱨ ᱩᱱᱠᱩ ᱦᱮᱸᱫᱮ ᱦᱮᱸᱫᱮ ᱠᱚ ᱫᱚ ᱡᱟᱦᱟᱸ ᱧᱮᱞᱚᱜ ᱠᱟᱱᱟ ᱠᱚ, ᱩᱱᱠᱩ ᱫᱚ ᱟᱡ ᱵᱟᱵᱟ ᱞᱮᱠᱟ ᱠᱚ ᱧᱮᱞᱚᱜ ᱠᱟᱱᱟ, ᱟᱨ ᱱᱩᱠᱩ ᱯᱩᱸᱰ ᱠᱚ ᱫᱚ ᱚᱠᱚᱭ ᱞᱮᱠᱟ ᱪᱚᱝ᱾ ᱱᱮᱜᱼᱮ ᱱᱩᱠᱩ ᱛᱟᱵᱚ ᱦᱚᱯᱚᱱ ᱜᱚᱫ ᱟᱠᱟᱫ ᱠᱚᱣᱟ᱾ ᱟᱨ ᱱᱩᱭ ᱫᱚ ᱵᱩᱨᱩ ᱥᱤᱢ ᱠᱟᱱᱟᱭ᱾ ᱱᱮᱜᱼᱮ ᱱᱩᱠᱩ ᱥᱟᱨᱮᱡ ᱜᱚᱫ ᱟᱠᱟᱫ ᱠᱚᱣᱟ ᱠᱚᱢ ᱫᱷᱟᱨᱟ᱾ 12ᱴᱤ ᱪᱮ 13ᱴᱤ ᱦᱚᱯᱚᱱ ᱞᱮᱫ ᱠᱚᱣᱟᱭ᱾ ᱱᱮᱜᱼᱮ ᱱᱤᱱᱟᱹᱜ ᱮ ᱥᱟᱨᱮᱡ ᱟᱠᱟᱫ ᱠᱚᱣᱟ᱾ ᱪᱚᱞᱚ᱾ ᱵᱤᱨ ᱥᱤᱢ᱾ ᱟᱨ ᱱᱚᱣᱟ ᱵᱟᱦᱟ ᱫᱟᱨᱮ ᱠᱚᱨᱮ ᱛᱟᱵᱚ ᱱᱟᱣᱟ ᱥᱟᱠᱟᱢ ᱥᱟᱜᱮᱱ ᱥᱟᱶᱛᱮ ᱵᱟᱦᱟᱜ ᱠᱟᱱᱟ ᱱᱟᱦᱟᱜ᱾ ᱟᱨ ᱜᱟᱯᱟ ᱢᱮᱭᱟᱝ ᱠᱚᱛᱮ ᱡᱩᱫᱤ ᱟᱨ ᱠᱟᱹᱡ ᱰᱷᱮᱨ ᱫᱷᱟᱨᱟ ᱵᱟᱦᱟᱜᱼᱟ, ᱮᱱᱠᱷᱟᱱ ᱫᱚ ᱱᱟᱦᱟᱜ ᱜᱟᱯᱟ ᱢᱮᱭᱟᱝ ᱠᱷᱚᱱ ᱥᱴᱟᱨᱴ ᱦᱩᱭᱩᱜᱼᱟ ᱵᱟᱦᱟ ᱜᱟᱞᱟᱝ ᱟᱨ ᱵᱚᱥ ᱨᱮ ᱟᱹᱠᱷᱨᱤᱧ ᱦᱩᱭᱩᱜᱼᱟ᱾ ᱢᱟᱲᱟᱝ ᱫᱷᱟᱣᱟᱜ ᱯᱩᱭᱥᱟᱹ ᱠᱚ ᱢᱮᱱᱟᱜ ᱜᱮᱭᱟ, ᱚᱱᱟ ᱵᱟᱭ ᱦᱩᱭᱩᱜ ᱠᱟᱱᱟ ᱢᱮᱨᱚᱢ ᱠᱤᱨᱤᱧ᱾ ᱛᱚ ᱱᱤᱭᱟᱹ ᱫᱷᱟᱣᱟᱜ ᱯᱩᱭᱥᱟᱹ ᱠᱚ ᱢᱮᱥᱟ ᱟᱛᱮ ᱱᱟᱦᱟᱜ ᱟᱹᱠᱷᱨᱤᱧ ᱞᱮᱠᱷᱟᱱ ᱵᱚ ᱢᱮᱨᱚᱢ ᱠᱤᱨᱤᱧ ᱪᱷᱤᱸᱰᱟᱹᱣ ᱦᱩᱭᱩᱜᱼᱟ ᱵᱟᱹᱵᱩᱣᱟᱜ ᱧᱩᱛᱩᱢ ᱛᱮ, ᱵᱟᱹᱵᱩᱣᱟᱜ ᱧᱩᱛᱩᱢ ᱛᱮᱜᱮ, ᱦᱳᱭ᱾ ᱠᱚᱢ ᱠᱚᱢ ᱜᱮ ᱵᱟᱦᱟᱜ ᱠᱟᱱᱟ, ᱜᱚᱴᱟ ᱫᱟᱨᱮ ᱯᱮᱨᱮᱡ ᱱᱟᱦᱟᱜ ᱵᱟᱦᱟᱜᱼᱟ᱾ ᱠᱩ, ᱠᱩ, ᱠᱩ᱾ ᱨᱟᱜᱽ ᱢᱮ᱾ ᱠᱚᱭᱚᱜ ᱵᱟᱲᱟᱭᱮᱫ᱾ ᱚᱱᱮ ᱚᱱᱠᱟ ᱠᱚ ᱨᱟᱜᱮᱜᱼᱟ᱾ ᱵᱚᱛᱚᱨ ᱮᱱᱟ ᱠᱚ᱾ ᱱᱩᱭ ᱥᱟᱺᱰᱤ ᱫᱚ ᱛᱟᱵᱚ ᱟᱡ ᱵᱟᱹᱦᱩ ᱠᱟᱱ ᱫᱚ᱾ ᱦᱚᱨᱦᱚ ᱠᱟᱭ ᱠᱟᱱ ᱜᱮᱭᱟ ᱢᱤᱫ ᱨᱟᱦᱟ ᱵᱮᱪᱟᱨᱟ᱾ ᱟᱹᱰᱤ ᱪᱮᱦᱨᱟ᱾ ᱦᱚᱨᱦᱚ ᱠᱟᱭ ᱢᱮ᱾ ᱜᱤᱫᱽᱨᱟᱹ ᱠᱚ ᱛᱟᱢ ᱩᱱᱠᱩ ᱩᱱᱟᱹᱜ ᱜᱟᱱ᱾ ᱛᱤᱨᱤᱞ ᱫᱟᱨᱮ ᱨᱮᱭᱟᱜ ᱛᱤᱨᱤᱞ ᱥᱟᱠᱟᱢ ᱠᱚᱫᱚ ᱧᱩᱨ ᱪᱟᱵᱟᱭᱮᱱᱟ, ᱮᱠᱮᱱ ᱡᱚ ᱜᱮ ᱧᱮᱞᱚᱜ ᱠᱟᱱᱟ᱾ ᱱᱤᱭᱟᱹ ᱫᱷᱟᱣ ᱫᱚ ᱩᱱᱟᱹᱜ ᱫᱟᱹᱨᱭᱟᱹ ᱵᱟᱭ ᱡᱚ ᱟᱠᱟᱱᱟ, ᱦᱟᱸᱰᱮ ᱱᱟᱰᱮ, ᱦᱟᱸᱰᱮ ᱱᱟᱰᱮ ᱡᱚ ᱟᱠᱟᱱᱟ᱾ ᱵᱤᱞᱤᱭᱟᱜ ᱠᱚᱫᱚ ᱧᱩᱨ ᱦᱚᱨᱟᱜ ᱠᱟᱱᱟ ᱟᱨ ᱢᱮᱨᱚᱢ ᱠᱚᱠᱚ ᱡᱚᱢ ᱦᱚᱨᱟᱭᱮᱜᱼᱟ᱾ ᱟᱭᱳ ᱚᱠᱟ ᱥᱮᱫ ᱨᱮ ᱢᱮᱨᱚᱢ ᱜᱩᱯᱤᱭᱮᱫ ᱠᱚᱣᱟ, ᱚᱱᱛᱮ ᱞᱤᱧ ᱪᱟᱞᱟᱜᱼᱟ᱾ ᱴᱟᱭᱤᱢ ᱯᱟᱥ ᱧᱚᱜ ᱦᱚᱪᱚᱭᱟᱹᱧ, ᱯᱷᱨᱮᱥ ᱧᱚᱜ ᱦᱚᱪᱚᱭᱟᱹᱧ᱾ ᱜᱩᱸᱫᱩᱨ ᱢᱩᱫᱩᱨ, ᱜᱩᱸᱫᱩᱨ ᱢᱩᱫᱩᱨᱚᱜ ᱠᱟᱱᱟᱭ, ᱜᱷᱚᱸᱫᱚᱨ ᱜᱷᱚᱸᱫᱚᱨᱚᱜ ᱠᱟᱱᱟ, ᱨᱟᱜᱮᱜᱼᱟ᱾ ᱫᱟᱹᱲ ᱧᱚᱜ ᱦᱚᱪᱚᱭᱟᱹᱧ᱾ ᱪᱚᱞᱚ ᱵᱟ, ᱫᱟᱹᱲ ᱢᱮ, ᱫᱟᱹᱲ ᱢᱮ, ᱫᱟᱹᱲ ᱢᱮ᱾ ᱚᱱᱛᱮ ᱞᱟᱝ ᱪᱟᱞᱟᱜᱼᱟ, ᱥᱚᱨᱜᱚᱰᱟ ᱥᱮᱫ, ᱦᱮᱸ? ᱪᱚᱞᱚ, ᱫᱟᱹᱲ ᱢᱮ᱾ ᱟᱨ ᱥᱟᱜᱮᱱ ᱜᱚᱫᱚᱜ ᱠᱟᱱᱟ ᱥᱟᱨᱡᱚᱢ ᱠᱚᱫᱚ᱾ ᱜᱟᱹᱰᱤ ᱧᱮᱞ ᱞᱮᱠᱷᱟᱱ ᱛᱤᱸᱜᱩᱱ ᱢᱮ, ᱦᱳᱭ᱾ ᱪᱚᱞᱚ, ᱮᱠ ᱱᱚᱢᱵᱚᱨ ᱧᱮᱞᱚᱜ ᱠᱟᱱᱟ ᱵᱟᱥᱤᱱ ᱠᱚᱫᱚ, ᱮᱠ ᱱᱚᱢᱵᱚᱨ᱾ ᱦᱟᱱᱮ ᱛᱟᱨᱚᱵ ᱪᱮᱫ ᱞᱮᱠᱟ ᱵᱟᱦᱟ ᱟᱠᱟᱱᱟ᱾ ᱱᱚᱜᱼᱚᱭ ᱱᱚᱣᱟ ᱦᱟᱹᱨᱭᱟᱹᱲ ᱜᱮ ᱧᱮᱞᱚᱜ ᱠᱟᱱ ᱫᱚ, ᱱᱚᱣᱟ ᱫᱚ ᱛᱟᱵᱚ ᱛᱟᱨᱚᱵ ᱫᱟᱨᱮ ᱠᱟᱱᱟ ᱟᱨ ᱵᱟᱦᱟ ᱟᱠᱟᱱᱟ ᱪᱮᱫ ᱞᱮᱠᱟ᱾ ᱱᱤᱭᱟᱹ ᱫᱷᱟᱣ ᱫᱚ ᱱᱟᱦᱟᱜ ᱡᱚᱜᱼᱟ ᱯᱟᱞᱮᱱᱚᱜ᱾ ᱟᱨ ᱦᱟᱱᱛᱮ ᱨᱮ ᱟᱭᱳ ᱛᱟᱹᱠᱤᱱ ᱠᱤᱱ ᱜᱩᱯᱤ ᱠᱟᱱᱟ, ᱚᱱᱛᱮ ᱵᱚ ᱪᱟᱞᱟᱜᱼᱟ, ᱪᱚᱞᱚ᱾ ᱥᱤᱜᱽᱱᱟᱞ ᱞᱤᱧ ᱧᱟᱢ ᱠᱮᱫ, ᱢᱟᱱᱮ ᱥᱤᱜᱽᱱᱟᱞ ᱞᱤᱧ ᱧᱟᱢ ᱜᱚᱫ ᱠᱮᱜᱼᱟ᱾ ᱱᱚᱛᱮ ᱨᱮᱠᱤᱱ ᱜᱩᱯᱤ ᱠᱟᱱᱟ ᱟᱭᱳ ᱛᱟᱹᱠᱤᱱ᱾ ᱪᱮᱫᱟᱜ ᱪᱮ ᱱᱩᱠᱤᱱ ᱵᱟᱹᱵᱩ ᱛᱟᱹᱠᱤᱱ ᱠᱤᱱ ᱦᱮᱡ ᱟᱠᱟᱱᱟ ᱱᱚᱛᱮ, ᱱᱚᱜᱼᱚᱭ ᱱᱚᱰᱮ ᱠᱤᱱ ᱟᱹᱛᱤᱧ ᱠᱟᱱᱟ᱾ ᱟᱨ ᱚᱱᱟ ᱟᱨᱟᱜ ᱜᱮ ᱡᱟᱦᱟᱸ ᱧᱮᱞᱚᱜ ᱠᱟᱱᱟ ᱥᱟᱠᱟᱢ, ᱚᱱᱟ ᱫᱚ ᱵᱟᱹᱨᱩ ᱥᱟᱜᱮᱱᱚᱜ ᱠᱟᱱᱟ, ᱵᱟᱹᱨᱩ ᱥᱟᱠᱟᱢ ᱠᱟᱱᱟ᱾ ᱟᱨ ᱱᱚᱜᱼᱚᱭ ᱫᱚ ᱢᱟᱛᱠᱚᱢ ᱟᱹᱣᱨᱤ ᱵᱟᱦᱟᱜᱼᱟ ᱪᱮ ᱟᱹᱣᱨᱤ ᱤᱭᱟᱹᱜᱼᱟ ᱱᱚᱣᱟ ᱫᱚ᱾ ᱚᱠᱟ ᱥᱮᱫ ᱨᱮ ᱚᱱᱛᱮ ᱨᱮ ᱴᱷᱚᱜ ᱴᱷᱚᱜ ᱥᱟᱰᱮ ᱠᱟᱱᱟ ᱵᱟᱭ ᱪᱟᱞᱟᱜ᱾ ᱦᱚᱦᱚᱭ ᱢᱮ ᱟᱭᱳ, ᱦᱚᱦᱚᱭ ᱢᱮ ᱟᱭᱳ, ᱟᱭᱳ ᱦᱚᱦᱚᱣᱟᱭ ᱢᱮ ᱦᱟᱱᱛᱮ ᱠᱚᱭᱚᱜ ᱟᱛᱮᱫ᱾ ᱢᱟ, ᱟᱭᱳ ᱚᱱᱠᱟ ᱦᱚᱦᱚᱭ ᱢᱮ᱾ ᱡᱳᱨ ᱟᱨ ᱫᱚᱦᱲᱟ᱾ ᱟᱨᱦᱚᱸ᱾ ᱵᱟᱭ ᱴᱩᱨᱮᱫ ᱫᱚ ᱵᱟ, ᱵᱟᱭ ᱴᱩᱨᱮᱫ ᱫᱚ᱾ ᱪᱚᱞᱚ ᱪᱟᱞᱟᱜ ᱟᱞᱟᱝ᱾ ᱟᱨ ᱡᱟᱱᱟᱢ ᱚᱲᱟᱜ ᱨᱮᱫᱚ ᱛᱟᱵᱚ ᱛᱮᱦᱮᱧ ᱢᱟᱱᱮ ᱥᱩᱠᱩᱞᱵᱟᱨ, ᱛᱮᱦᱮᱧ ᱱᱟᱜ ᱠᱚ ᱵᱟᱦᱟᱜ ᱠᱟᱱᱟ᱾ ᱟᱫᱚ ᱠᱚ ᱞᱟᱹᱭᱟᱫ ᱞᱮᱜᱮ ᱛᱟᱦᱮᱱᱚᱜ, ᱟᱫᱚ ᱵᱟᱞᱮ ᱪᱟᱞᱟᱜ ᱠᱟᱱᱟ᱾ ᱟᱨ ᱪᱮᱫᱟᱜ ᱪᱮ ᱵᱩᱵᱩᱡ ᱵᱟᱵᱟ ᱵᱟᱭ ᱥᱚᱢᱚᱭᱚᱜ ᱠᱟᱱᱟ᱾ ᱟᱨ ᱟᱹᱞᱤᱧ ᱮᱠᱞᱟ ᱪᱟᱞᱟᱜ ᱦᱚᱸ ᱥᱚᱵᱷᱟ ᱵᱟᱹᱞᱤᱧ ᱵᱩᱡᱷᱟᱹᱣᱮᱫᱼᱟ᱾ ᱵᱟᱦᱟ ᱥᱚᱦᱨᱟᱭ ᱨᱮᱫᱚ ᱮᱠᱞᱟ ᱪᱟᱞᱟᱜ ᱫᱚ ᱵᱮᱥ ᱵᱟᱭ ᱵᱩᱡᱷᱟᱹᱜᱼᱟ᱾ ᱡᱟᱶᱟᱭ ᱠᱚ ᱥᱟᱞᱟᱜ ᱢᱟᱱᱮ ᱡᱩᱨᱤ ᱯᱟᱹᱨᱤ ᱥᱮᱱᱚᱜ ᱜᱮ ᱵᱮᱥ ᱵᱩᱡᱷᱟᱹᱜᱼᱟ᱾ ᱚᱱᱟᱛᱮ ᱱᱟᱜ ᱵᱟᱞᱮ ᱪᱟᱞᱟᱜ ᱠᱟᱱᱟ᱾ ᱟᱨ ᱟᱞᱮ ᱫᱚ ᱱᱟᱜ ᱥᱳᱢᱵᱟᱨ ᱨᱚᱵᱤᱵᱟᱨ ᱞᱮ ᱵᱟᱦᱟᱜ ᱠᱟᱱᱟ ᱛᱟᱵᱚ᱾ ᱦᱤᱡᱩᱜ ᱯᱮ ᱱᱟᱜ᱾ ᱱᱮᱣᱛᱟ ᱛᱟᱦᱮᱸᱭᱮᱱᱟ, ᱱᱚᱝᱠᱟ ᱫᱷᱟᱨᱟ ᱜᱮᱞᱮ ᱵᱟᱦᱟᱜ ᱠᱟᱱᱟ, ᱥᱤᱢᱯᱚᱞ ᱫᱷᱟᱨᱟ ᱜᱮ᱾ ᱛᱚ ᱦᱤᱡᱩᱜ ᱢᱟ ᱡᱚᱛᱚ ᱠᱚᱜᱮ᱾ ᱮᱠᱪᱩᱭᱮᱞᱤ ᱛᱟᱵᱚ, ᱮᱠᱪᱩᱭᱮᱞᱤ ᱟᱞᱮ ᱫᱚ ᱱᱮᱣᱛᱟ ᱟᱠᱟᱫ ᱞᱮᱭᱟ ᱠᱚ ᱱᱟᱦᱟᱜ ᱟᱹᱰᱤ ᱡᱟᱭᱜᱟ ᱨᱮᱜᱮ᱾ ᱟᱫᱚ ᱡᱷᱤ ᱡᱟᱶᱟᱭ ᱠᱟᱱᱟ ᱢᱩᱰᱟᱹ ᱴᱷᱟᱹᱠᱨᱟᱹᱱ ᱨᱮ, ᱟᱫᱚ ᱛᱟᱦᱮᱱ ᱠᱟᱱᱟ ᱠᱚ ᱱᱟᱞᱠᱳ ᱨᱮ, ᱟᱨ ᱱᱟᱞᱠᱳ ᱨᱮ ᱫᱤᱥᱚᱢ ᱵᱟᱦᱟ ᱦᱩᱭᱩᱜᱼᱟ, ᱚᱸᱰᱮ ᱠᱚ ᱱᱮᱣᱛᱟ ᱟᱠᱟᱫ ᱞᱮᱭᱟ᱾ ᱛᱚ ᱪᱮᱫ ᱪᱤᱠᱟᱹᱜ ᱠᱟᱱᱟ, ᱥᱮᱱᱚᱜ ᱠᱟᱱᱟᱞᱮ ᱪᱮ ᱱᱟᱦᱟᱜ ᱵᱟᱝᱟ, ᱚᱱᱟ ᱫᱚ ᱱᱟᱦᱟᱜ ᱵᱷᱤᱰᱤᱭᱳ ᱠᱚᱨᱮ ᱜᱮ ᱱᱟᱦᱟᱜ ᱯᱮ ᱴᱷᱤᱠᱟᱹᱭᱟ᱾ ᱟᱹᱣᱨᱤ ᱞᱮ ᱠᱚᱱᱯᱷᱟᱨᱢᱚᱜᱼᱟ ᱥᱮᱱᱚᱜ ᱟᱞᱮ ᱥᱮ ᱵᱟᱝᱟ᱾ ᱥᱮᱱᱚᱜ ᱠᱷᱟᱱ ᱢᱟ ᱱᱟᱦᱟᱜ ᱞᱮ ᱱᱤᱦᱟᱹᱛᱤ ᱵᱟᱲᱟᱭ ᱦᱚᱪᱚ ᱯᱮᱭᱟᱹᱧ᱾ ᱟᱨ ᱱᱟᱞᱠᱳ ᱫᱤᱥᱚᱢ ᱨᱮ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱠᱚ ᱢᱮᱱᱟᱜ ᱵᱚᱱᱟ ᱛᱟᱵᱚ, ᱧᱟᱯᱟᱢ ᱟᱵᱚᱱ ᱱᱟᱦᱟᱜ ᱱᱟᱞᱠᱳ ᱵᱟᱦᱟ ᱨᱮ ᱡᱩᱫᱤ ᱞᱮ ᱥᱮᱱᱚᱜ ᱠᱷᱟᱱ᱾ ᱟᱨ ᱱᱩᱠᱩ ᱛᱟᱨᱟ ᱟᱵᱚᱨᱮᱱ ᱢᱮᱨᱚᱢ ᱱᱚᱛᱮ ᱨᱮ ᱢᱮᱱᱟᱜ ᱠᱚᱣᱟ, ᱟᱨ ᱟᱭᱳ ᱫᱚ ᱦᱟᱱᱛᱮ ᱨᱮ ᱢᱮᱱᱟᱭᱟ, ᱥᱟᱠᱟᱢ ᱠᱚ ᱫᱟᱹᱛᱟᱹᱱᱤ ᱠᱚ ᱦᱮᱡ ᱛᱚᱨᱟᱭᱮᱜᱼᱟ᱾ ᱮᱠᱮᱱ ᱥᱟᱨᱡᱚᱢ, ᱱᱚᱛᱮ ᱫᱚ ᱥᱟᱸᱜᱮ ᱥᱟᱨᱡᱚᱢ, ᱥᱟᱸᱜᱮ ᱥᱟᱨᱡᱚᱢ ᱞᱮ ᱢᱮᱱᱟ ᱱᱚᱣᱟ ᱡᱟᱭᱜᱟ ᱫᱚ᱾ ᱟᱨ ᱥᱤᱫᱷᱟᱹ ᱫᱟᱲᱟᱝ ᱨᱟᱠᱟᱵ ᱜᱚᱫᱚᱜ ᱟᱢ ᱥᱚᱨᱜᱚᱰᱟ᱾ ᱟᱨ ᱱᱚᱣᱟ ᱫᱚ ᱥᱟᱸᱜᱮ ᱥᱟᱨᱡᱚᱢ ᱞᱮ ᱢᱮᱱᱟ᱾ ᱟᱨ ᱚᱱᱛᱮ ᱱᱚᱣᱟ ᱫᱟᱲᱟᱝ ᱨᱟᱠᱟᱵ ᱠᱟᱛᱮᱱ ᱟᱵᱚ ᱚᱲᱟᱜ ᱫᱚ ᱢᱮᱱᱟᱜᱼᱟ᱾ ᱟᱨ ᱥᱤᱱ ᱠᱚ ᱯᱩᱨᱟᱹ ᱮᱠ ᱱᱚᱢᱵᱚᱨ ᱜᱮ ᱧᱮᱞᱚᱜ ᱠᱟᱱᱟ᱾ ᱟᱨ ᱱᱚᱣᱟ ᱫᱚ ᱪᱟᱰᱨᱟ ᱵᱩᱨᱩ ᱞᱮ ᱢᱮᱱᱟ᱾ ᱟᱨ ᱱᱚᱣᱟ ᱫᱚ ᱪᱮᱫ ᱵᱩᱨᱩ ᱪᱚᱝ? ᱚ, ᱱᱚᱣᱟ ᱫᱟᱨᱮ ᱨᱮᱫᱚ ᱵᱟᱭ ᱵᱟᱦᱟ ᱜᱚᱫ ᱟᱠᱟᱱᱟ ᱥᱟᱨᱡᱚᱢ᱾ ᱥᱟᱨᱡᱚᱢ ᱵᱟᱦᱟ ᱵᱟᱭ ᱧᱮᱞᱮᱜ ᱟᱹᱧ᱾ ᱮ, ᱵᱟᱦᱟ ᱢᱟ ᱯᱩᱨᱟᱹ ᱠᱚ ᱯᱚᱴᱚᱢᱮᱫ ᱫᱚ᱾ ᱱᱚᱜᱼᱚᱭ ᱱᱚᱰᱮ ᱢᱤᱫᱴᱟᱝ ᱦᱟᱣ ᱯᱚᱴᱚᱢ ᱢᱮᱱᱟᱜᱼᱟ ᱥᱩᱨ ᱨᱮ, ᱚᱸᱰᱮ ᱵᱚ ᱧᱮᱞ ᱠᱚᱣᱟ ᱛᱤᱱᱟᱹᱜ ᱜᱟᱱ ᱦᱟᱣ ᱢᱮᱱᱟᱜ ᱠᱚᱣᱟ᱾ ᱱᱚᱣᱟ ᱫᱚ ᱥᱟᱨᱡᱚᱢ ᱫᱟᱨᱮ ᱟᱨ ᱱᱚᱜᱼᱚᱭ ᱱᱚᱰᱮ ᱜᱮ ᱱᱟᱣᱟ ᱥᱟᱠᱟᱢ ᱨᱮ ᱦᱟᱣ ᱠᱚ ᱯᱚᱴᱚᱢ ᱟᱠᱟᱫᱼᱟ᱾ ᱦᱟᱯᱮ ᱵᱟᱦᱚᱭ, ᱱᱚᱣᱟ ᱥᱟᱵ ᱢᱮ ᱫᱩᱞᱟᱹᱲ᱾ ᱮᱭ, ᱱᱚᱣᱟ ᱛᱟᱢ ᱥᱟᱵ ᱢᱮ᱾ ᱱᱚᱜᱼᱚᱭ ᱦᱟᱣ ᱞᱟᱝ ᱨᱮᱡ ᱠᱚᱣᱟ, ᱜᱮᱨ ᱧᱚᱜ ᱦᱚᱪᱚᱜ ᱟᱞᱟᱝ᱾ ᱰᱷᱮᱨ ᱜᱮ ᱢᱮᱱᱟᱜ ᱠᱚᱣᱟ ᱵᱚᱞᱮ᱾ ᱱᱚᱜᱼᱚᱭ ᱪᱮᱫ ᱞᱮᱠᱟᱭᱮᱱᱟ ᱠᱚ᱾ ᱢᱤᱫ ᱪᱩᱯᱩᱫ ᱤᱧ ᱥᱟᱵ ᱟᱠᱟᱫ ᱠᱚᱣᱟ ᱡᱟᱦᱟᱸ ᱜᱮ᱾ ᱫᱤᱵᱟ, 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 ᱟᱸᱡᱚᱢ ᱢᱮ᱾ ᱱᱩᱠᱩ, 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 ᱱᱩᱠᱩ᱾ ᱫᱮ, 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 ᱫᱮ᱾ ᱱᱩᱠᱩ ᱛᱟᱨᱟ ᱦᱟᱣ ᱱᱮᱜᱼᱮ ᱱᱤᱱᱟᱹᱜ᱾ ᱟᱨ ᱱᱤᱛᱚᱝ ᱫᱚ ᱡᱟᱦᱟᱸ ᱛᱤᱱᱟᱹᱜ ᱥᱟᱜᱮᱱᱚᱜᱼᱟ ᱱᱟᱦᱟᱜ ᱥᱟᱠᱟᱢ ᱠᱚ, ᱱᱟᱣᱟ ᱱᱟᱣᱟ ᱥᱟᱠᱟᱢ ᱠᱚ, ᱟᱨ ᱯᱩᱨᱟᱹ ᱱᱟᱦᱟᱜ ᱠᱚ ᱯᱚᱴᱚᱢ ᱠᱚᱣᱟ ᱦᱟᱣ, ᱟᱨ ᱫᱟᱠᱟᱭᱟᱠᱚ ᱱᱟᱦᱟᱜ᱾ ᱱᱩᱠᱩ ᱫᱚ ᱵᱟᱠᱚ ᱫᱟᱠᱟ ᱟᱠᱟᱫᱼᱟ, ᱡᱚᱡᱚ ᱜᱮ ᱱᱟᱦᱟᱜ ᱠᱚ ᱵᱩᱡᱷᱟᱹᱜᱼᱟ᱾ ᱢᱤᱫ ᱥᱤᱯᱤ, ᱥᱤᱯᱤ ᱟᱛᱮᱱ ᱡᱚᱢ ᱦᱩᱭᱩᱜᱼᱟ᱾ ᱢᱟᱹᱨᱤᱪ ᱥᱟᱞᱟᱜ ᱟᱨ ᱵᱩᱞᱩᱝ ᱥᱟᱞᱟᱜ ᱥᱟᱠᱟᱢ ᱠᱚ ᱥᱟᱞᱟ ᱧᱚᱜ ᱠᱟᱛᱮ᱾ ᱟᱣ ᱵᱟᱵᱟ ᱨᱮ, ᱦᱩᱰᱤᱧ ᱦᱩᱰᱤᱧ ᱦᱟᱣ ᱯᱚᱴᱚᱢ ᱨᱮ ᱩᱱᱟᱹᱜ ᱜᱟᱱ ᱦᱟᱣ ᱯᱚᱴᱚᱢ᱾ ᱦᱟᱣ ᱠᱚ ᱟᱨ ᱥᱟᱠᱟᱢ ᱠᱚ ᱧᱟᱢ ᱛᱟᱨᱟ ᱦᱩᱭᱱᱟ᱾ ᱱᱚᱜᱼᱚᱭ ᱥᱟᱨᱡᱚᱢ ᱥᱟᱠᱟᱢ ᱫᱷᱤᱱᱟᱹᱝ ᱡᱚᱢ ᱵᱟᱲᱟ ᱞᱟᱹᱜᱤᱫ᱾ ᱟᱨ ᱵᱩᱨᱩ ᱫᱤᱥᱚᱢ ᱚᱲᱟᱜ ᱨᱮᱫᱚ ᱚᱠᱚᱭ ᱚᱲᱟᱜ ᱨᱮᱦᱚᱸ ᱢᱟᱱᱮ ᱥᱴᱚᱠ ᱵᱟᱢ ᱧᱟᱢᱟ ᱵᱮᱨᱮᱞ ᱥᱟᱠᱟᱢ ᱫᱚ᱾ ᱨᱚᱠᱟ ᱞᱮ ᱦᱮᱡᱟ ᱟᱨ ᱨᱚᱠᱟ ᱤᱭᱩᱡᱽ ᱦᱩᱭᱩᱜᱼᱟ᱾ ᱵᱩᱜᱤ ᱦᱚᱴᱚᱣᱟᱹᱧ ᱠᱟᱱ ᱫᱚᱵᱤᱱ ᱵᱟ᱾ ᱦᱟᱯᱮ, ᱢᱮᱨᱚᱢ ᱠᱚ ᱪᱟᱞᱟᱣᱮᱱᱟ ᱛᱟᱵᱚ᱾ ᱱᱤᱛᱚᱜ ᱫᱚ ᱤᱱᱟᱹᱜ ᱜᱮ ᱜᱩᱯᱤᱭᱟᱞᱮ᱾ ᱰᱟᱹᱝᱨᱤ ᱛᱟᱵᱚ ᱠᱚ ᱵᱚᱞᱚᱱ ᱠᱟᱱᱟ ᱵᱩᱥᱩᱵ ᱡᱚᱢ, ᱡᱚᱢ ᱪᱟᱵᱟ ᱦᱩᱭ ᱟᱠᱟᱫ ᱠᱚ᱾ ᱟᱨ ᱱᱚᱝᱠᱟ ᱛᱮ ᱱᱟᱜ ᱮᱴᱮᱫ ᱪᱟᱹᱞᱩ ᱟᱠᱟᱱᱟ, ᱟᱹᱣᱨᱤ ᱠᱚᱢᱯᱞᱤᱴᱚᱜᱼᱟ᱾ ᱟᱨᱦᱚᱸ ᱱᱚᱝᱠᱟ ᱛᱮ ᱮᱴᱮᱫ ᱦᱩᱭᱩᱜᱼᱟ, ᱤᱱᱟᱹ ᱫᱚ ᱵᱟᱠᱚ ᱵᱚᱞᱚ ᱫᱟᱲᱮᱭᱟᱜᱼᱟ᱾ ᱟᱨ ᱱᱚᱣᱟ ᱫᱚ ᱟᱹᱴᱤ ᱠᱟᱱᱟ ᱱᱟᱦᱟᱜ, ᱱᱚᱣᱟ ᱫᱚ ᱚᱸᱰᱮ ᱱᱟᱦᱟᱜ ᱵᱚ ᱱᱚᱰᱤᱭᱟᱹ ᱵᱩᱴᱟᱹ, ᱢᱟᱱᱮ ᱱᱚᱰᱤᱭᱟᱹ ᱡᱟᱦᱟᱸ ᱴᱷᱮᱱ ᱢᱮᱱᱟᱜᱼᱟ ᱱᱚᱰᱤᱭᱟᱹ ᱫᱟᱨᱮ, ᱚᱸᱰᱮ ᱱᱟᱦᱟᱜ, ᱪᱮᱫ ᱠᱚ ᱢᱮᱱᱟ, ᱫᱟᱞᱚᱵ ᱵᱟᱠᱷᱨᱟ ᱱᱚᱣᱟ ᱫᱚ᱾ ᱟᱨ ᱱᱚᱣᱟ ᱫᱚ ᱱᱟᱦᱟᱜ ᱡᱚᱢ ᱵᱟᱲᱟᱭᱟᱠᱚ ᱰᱟᱝᱨᱟ ᱠᱚ ᱛᱟᱵᱚᱱ᱾ ᱟᱨ ᱱᱚᱰᱮ ᱫᱚ ᱥᱚᱠᱛᱚ ᱥᱟᱨᱡᱚᱢ ᱵᱟᱦᱟ ᱟᱠᱟᱱᱟ, ᱠᱷᱟᱹᱨᱟᱹᱭ ᱨᱮᱭᱟᱜ ᱠᱟᱱᱟ ᱛᱟᱵᱚᱱ ᱱᱚᱣᱟ ᱥᱟᱨᱡᱚᱢ ᱵᱟᱦᱟ ᱠᱚᱫᱚ, ᱢᱟᱱᱮ ᱫᱟᱨᱮ ᱠᱚᱫᱚ ᱱᱚᱜᱼᱚᱭ ᱱᱚᱝᱠᱟ ᱵᱟᱦᱟ ᱟᱠᱟᱱᱟ᱾ ᱟᱫᱚ ᱯᱩᱨᱟᱹ ᱥᱟᱨᱡᱚᱢ ᱵᱟᱦᱟ ᱛᱮ ᱯᱮᱨᱮᱡ ᱟᱠᱟᱱᱟ, ᱱᱚᱣᱟ ᱦᱚᱸ ᱚᱱᱠᱟ ᱜᱮ ᱵᱟᱦᱟ ᱯᱮᱨᱮᱡ ᱟᱠᱟᱱᱟ᱾ ᱡᱚᱛᱚ ᱦᱟᱲᱟᱢ ᱫᱟᱨᱮ ᱠᱚᱨᱮᱱᱟᱜ ᱫᱚ ᱵᱟᱦᱟ ᱟᱠᱟᱱᱟ, ᱟᱨ ᱦᱩᱰᱤᱧ ᱦᱩᱰᱤᱧ ᱫᱟᱨᱮ ᱠᱚᱨᱮ ᱫᱚ ᱟᱹᱣᱨᱤ ᱵᱟᱦᱟᱜᱼᱟ, ᱥᱟᱜᱮᱱᱚᱜ ᱠᱟᱱ ᱜᱮᱭᱟ᱾ ᱡᱟᱹᱯᱩᱫ ᱛᱟᱵᱚ ᱦᱮᱡ ᱩᱛᱟᱹᱨᱚᱜ ᱞᱮᱠᱟ ᱧᱮᱞᱚᱜ ᱠᱟᱱᱟ, ᱢᱤᱫ ᱵᱟᱨ ᱫᱚᱭ ᱧᱩᱨ ᱵᱟᱲᱟ ᱜᱚᱫ ᱠᱮᱜᱼᱟ᱾ ᱞᱚᱜᱚᱱ ᱵᱟ ᱦᱤᱞᱟᱹᱣ ᱢᱮ, ᱱᱚᱣᱟ ᱵᱟᱹᱞᱴᱤᱱ ᱞᱤᱧ ᱜᱟᱥᱟᱣ ᱛᱚᱨᱟᱭᱟ, ᱦᱤᱞᱟᱹᱣ ᱜᱚᱫᱮᱜᱼᱟ᱾ ᱟᱹᱛᱩ ᱵᱟᱦᱨᱮ ᱰᱷᱟᱠᱚᱲ ᱠᱩᱧ ᱫᱟᱜ, ᱞᱮᱛᱟᱲ ᱞᱮᱛᱟᱲ ᱫᱟᱜ ᱤᱧ ᱞᱩᱭᱟ᱾ ᱞᱚᱜᱚᱱ᱾ ᱯᱮᱨᱮᱡ ᱜᱚᱫ ᱢᱮ ᱞᱚᱜᱚᱱ᱾ ᱢᱟᱥᱮ ᱥᱮᱨᱮᱧ ᱧᱚᱜ ᱢᱮ᱾ ᱫᱟᱜ ᱫᱚ ᱛᱟᱵᱚ ᱠᱷᱟᱹᱞᱤ ᱜᱮ ᱜᱟᱹᱲᱤ ᱵᱟᱯᱞᱟ ᱞᱮᱠᱟ ᱧᱩᱨ ᱵᱟᱲᱟ ᱠᱮᱜᱼᱟᱭ, ᱥᱤᱛᱩᱝ ᱦᱚᱸ ᱥᱤᱛᱩᱝ ᱟᱨ ᱫᱟᱜ ᱦᱚᱸ ᱧᱩᱨ ᱧᱚᱜ ᱠᱮᱜᱼᱟᱭ ᱟᱨ ᱪᱟᱵᱟ ᱯᱷᱟᱫᱟ ᱯᱷᱩᱨᱪᱟᱹ᱾ ᱟᱨ ᱫᱟᱠᱟ ᱞᱤᱧ ᱪᱚᱸᱫᱟ ᱟᱠᱟᱫᱼᱟ, ᱛᱤᱨᱯᱟᱹᱞ ᱚᱲᱮᱡ ᱨᱟᱹᱯᱩᱫ ᱮᱱ ᱛᱟᱞᱮᱭᱟ ᱚᱲᱟᱜ᱾ ᱟᱨ ᱛᱮᱦᱮᱧ ᱫᱚ ᱦᱟᱹᱠᱩ ᱠᱚᱢ ᱫᱷᱟᱨᱟ ᱢᱮᱱᱟᱜ ᱠᱚᱣᱟ, ᱱᱩᱠᱩ ᱵᱤᱞᱟᱹᱛᱤ ᱥᱟᱜ ᱨᱟᱥᱮ ᱦᱩᱭᱩᱜᱼᱟ᱾ ᱜᱤᱫᱽᱨᱟᱹ ᱛᱟᱞᱮ ᱟᱹᱜᱩ ᱟᱠᱟᱫ ᱠᱚᱣᱟ ᱢᱤᱫᱴᱟᱝ ᱢᱮᱨᱚᱢ ᱜᱩᱯᱤ ᱜᱤᱫᱽᱨᱟᱹ, ᱤᱪᱟᱹᱜ ᱦᱟᱹᱠᱩ ᱠᱚ ᱟᱨ ᱜᱮᱸᱫᱽᱨᱟᱝ ᱠᱚ ᱟᱨ ᱪᱤᱞᱤ ᱵᱩᱢᱵᱩᱡ᱾ ᱥᱟᱞᱟ ᱠᱚᱣᱟ ᱞᱟᱝ ᱵᱟ, ᱥᱟᱞᱟ ᱠᱚᱣᱟ ᱞᱟᱝ᱾ ᱦᱳᱭ, ᱥᱟᱵ ᱠᱚ ᱢᱮ, ᱟᱬᱜᱚᱱ ᱢᱮ᱾ ᱮᱱᱟᱭ ᱛᱟᱞᱮ ᱴᱩᱱᱤ᱾ ᱮ ᱴᱩᱱᱤ, ᱴᱩᱱᱤ, ᱵᱚᱞᱚᱱ᱾ ᱴᱩᱱᱤ, ᱴᱩᱱᱤ᱾ ᱵᱟᱹᱵᱩ ᱫᱚ ᱵᱟ ᱯᱮᱸᱴ ᱟᱠᱟᱱᱟᱭ᱾ ᱵᱟ ᱯᱮᱸᱴ ᱟᱠᱟᱱᱟᱭ ᱵᱳᱭ᱾ ᱴᱩᱠᱩ ᱫᱷᱟᱨᱟ ᱜᱮᱭᱟ ᱠᱚ ᱵᱟ, ᱠᱟᱹᱡ ᱪᱩᱞᱩᱜ ᱫᱷᱟᱨᱟ ᱜᱮᱭᱟ ᱠᱚ᱾ ᱪᱤᱠᱟᱹᱜ ᱠᱟᱱᱟ ᱚᱱᱟ? ᱩᱱᱤ ᱫᱚ ᱛᱟᱦᱮᱱᱟ᱾ ᱩᱱᱠᱩ ᱛᱟᱨᱟ᱾ ᱪᱟᱬᱠᱟ ᱦᱟᱹᱠᱩ ᱵᱟ, ᱪᱟᱬᱠᱟ᱾ ᱪᱟᱬᱠᱟ ᱦᱟᱹᱠᱩ᱾ ᱵᱩᱡᱷᱟᱹᱣ?